ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱤᱯᱚᱠ ᱠᱩᱢᱟᱨ ᱵᱮᱥᱨᱟ᱾ ᱤᱧ ᱫᱚ Santali Art and Film Development Foundation ᱨᱤᱱᱤᱡ ᱯᱷᱟᱣᱩᱱᱰᱟᱨ ᱟᱨ ᱪᱮᱭᱟᱨᱢᱮᱱ ᱠᱟᱹᱱᱟᱹᱧ᱾ ᱟᱨ ᱱᱚᱣᱟ ᱤᱧᱟᱹᱜ ᱩᱯᱨᱩᱢ᱾ ᱟᱨ ᱥᱟᱶᱛᱮ ᱯᱷᱤᱞᱢ ᱦᱚᱸᱧ ᱵᱮᱱᱟᱣᱟ, ᱯᱷᱤᱞᱢ ᱰᱟᱭᱨᱮᱠᱴᱚᱨ ᱠᱟᱹᱱᱟᱹᱧ᱾ Short film, feature films, music video ᱠᱚ, ᱰᱚᱠᱩᱢᱮᱱᱴᱟᱨᱤ ᱠᱚᱧ ᱵᱮᱱᱟᱣᱟ᱾ ᱟᱪᱪᱷᱟ ᱜᱚᱢᱠᱮ, ᱱᱟᱦᱟᱜ ᱱᱚᱜᱼᱚᱭ ᱡᱟᱦᱟᱱᱟᱜ ᱡᱚᱥ ᱚᱞᱪᱤᱠᱤ 2025 ᱯᱩᱨᱟᱹᱜ ᱞᱟᱹᱜᱤᱫ, ᱟᱫᱚ ᱱᱚᱣᱟ ᱨᱮ ᱟᱵᱚ ᱯᱷᱤᱞᱢ ᱤᱱᱰᱟᱥᱴᱨᱤ ᱟᱨ ᱵᱟᱝ ᱱᱟᱦᱟᱜ ᱟᱹᱵᱤᱱ ᱱᱟᱦᱟᱜ ᱡᱮᱦᱮᱛᱩ ᱰᱟᱭᱨᱮᱠᱴᱚᱨ ᱞᱮᱠᱟ ᱛᱮᱦᱚᱸ ᱵᱤᱱ ᱠᱟᱹᱢᱤ ᱠᱟᱱᱟ, ᱟᱨ ᱡᱟᱦᱟᱸ ᱟᱞᱵᱚᱢ ᱠᱚ ᱪᱮ ᱟᱨ ᱵᱟᱝ ᱯᱷᱤᱞᱢ ᱠᱚᱦᱚᱸ, ᱛᱚ ᱚᱱᱟᱨᱮ ᱟᱵᱚ ᱮᱴᱟᱜᱟᱜ ᱢᱟ ᱟᱵᱚ ᱡᱟᱦᱟᱸ ᱥᱟᱱᱛᱟᱲᱤ ᱥᱳᱥᱟᱭᱴᱤ ᱠᱟᱞᱪᱟᱨ ᱠᱚ ᱤᱫᱤ ᱠᱟᱛᱮ ᱢᱟᱯᱮ ᱠᱚᱨᱟᱣᱮᱫ ᱜᱮ, ᱚᱞᱮᱫ ᱜᱮᱭᱟ ᱯᱮ, ᱛᱚ ᱟᱵᱚ ᱱᱚᱣᱟ ᱞᱤᱴᱟᱨᱮᱪᱟᱨ ᱢᱮᱱᱫᱚ ᱥᱟᱱᱛᱟᱲᱤ ᱯᱟᱹᱨᱥᱤ ᱪᱮ ᱚᱞᱪᱤᱠᱤ ᱱᱚᱝᱠᱟᱱᱟᱜ ᱥᱟᱶ ᱡᱚᱲᱟᱣ ᱠᱟᱛᱮᱫ ᱟᱵᱚ ᱚᱱᱠᱟ ᱥᱮᱨᱮᱧ ᱠᱚ ᱪᱮ ᱯᱷᱤᱞᱢ ᱠᱚ ᱚᱱᱠᱟ ᱠᱚᱨᱟᱣ ᱦᱩᱭ ᱟᱠᱟᱱᱟ? ᱦᱳᱭ, ᱱᱤᱛ ᱢᱟ ᱱᱟᱦᱟᱜ ᱟᱞᱮ ᱯᱷᱤᱞᱢ ᱢᱮᱠᱟᱨ ᱦᱤᱥᱟᱹᱵ ᱛᱮ ᱟᱞᱮ ᱢᱟ ᱡᱟᱦᱟᱸ ᱥᱟᱵᱡᱮᱠᱴ ᱪᱮᱛᱟᱱ ᱨᱮ ᱯᱷᱤᱞᱢ ᱞᱮ ᱵᱮᱱᱟᱣᱮᱫᱼᱟ, ᱟᱵᱚᱣᱟᱜ ᱠᱟᱞᱪᱟᱨ ᱪᱮᱛᱟᱱ ᱨᱮᱜᱮ᱾ ᱟᱨ ᱡᱟᱦᱟᱸ ᱞᱮᱠᱟ ᱱᱟᱦᱟᱜ ᱱᱚᱣᱟ ᱢᱤᱥᱚᱱ ᱚᱞᱪᱤᱠᱤ ᱛᱟᱵᱚᱱ 100 ᱥᱮᱨᱢᱟ ᱱᱟᱦᱟᱜ ᱯᱩᱨᱟᱹᱜ ᱠᱟᱱᱟ, ᱚᱱᱟ ᱵᱟᱠᱷᱨᱟ ᱚᱞᱪᱤᱠᱤ ᱯᱟᱥᱱᱟᱣ ᱨᱮᱱᱟᱜ ᱡᱟᱦᱟᱱᱟᱜ ᱵᱤᱱ ᱢᱮᱱᱮᱫᱼᱟ, ᱚᱱᱟ ᱫᱚ ᱟᱞᱮ ᱯᱷᱤᱞᱢ ᱵᱟᱞᱟ ᱢᱟ ᱯᱷᱤᱞᱢ ᱞᱮ ᱵᱮᱱᱟᱣᱮᱫ ᱜᱮᱭᱟ ᱱᱟᱦᱟᱜ, ᱟᱨ ᱥᱟᱶᱛᱮ ᱟᱵᱚᱨᱮᱱ ᱥᱳᱥᱟᱭᱴᱤ ᱨᱮᱱ ᱦᱚᱲ ᱦᱚᱸ, ᱟᱵᱚᱨᱮᱱ ᱦᱚᱲ ᱦᱚᱸ ᱚᱞᱪᱤᱠᱤ ᱠᱚ ᱪᱮᱫᱚᱜ ᱢᱟᱠᱚ, ᱟᱨ ᱚᱱᱟ ᱵᱚ ᱥᱮᱬᱟᱭ ᱢᱟ᱾ ᱟᱨ ᱡᱟᱦᱟᱸ ᱠᱚ ᱠᱟᱱᱟ ᱠᱚᱞᱮᱡᱽ ᱜᱤᱫᱽᱨᱟᱹ ᱠᱚ, ᱱᱤᱛ ᱢᱟ ᱤᱭᱩᱱᱤᱵᱷᱟᱨᱥᱤᱴᱤ ᱨᱮ ᱥᱟᱵᱡᱮᱠᱴ ᱦᱚᱸ ᱚᱞᱪᱤᱠᱤ ᱛᱮᱵᱚ ᱦᱟᱛᱟᱣ ᱫᱟᱲᱮᱭᱟᱜ ᱠᱟᱱᱟ, ᱚᱱᱟ ᱠᱚᱨᱮ ᱠᱚ ᱮᱰᱢᱤᱥᱚᱱᱚᱜ ᱢᱟ ᱟᱨ ᱚᱞᱪᱤᱠᱤ ᱠᱚ ᱪᱮᱫᱚᱜ ᱢᱟ ᱟᱨ ᱠᱚ ᱯᱟᱥᱱᱟᱣ ᱢᱟ᱾ ᱟᱨ ᱡᱚᱛᱚ ᱠᱷᱚᱱ ᱥᱮᱬᱟ ᱠᱟᱛᱷᱟ ᱠᱟᱱᱟ, ᱚᱲᱟᱜ ᱨᱮ ᱚᱞᱪᱤᱠᱤ ᱥᱟᱱᱛᱟᱲ ᱛᱮᱵᱚ ᱨᱚᱲ ᱢᱟ᱾ ᱮᱱᱟᱝ ᱨᱚᱲ ᱵᱚ ᱥᱮᱬᱟ ᱞᱮᱠᱷᱟᱱ ᱟᱵᱚᱣᱟᱜ ᱚᱞ ᱦᱚᱸ ᱛᱟᱵᱚᱱ ᱥᱮᱬᱟᱜᱼᱟ᱾ ᱛᱚ ᱱᱚᱣᱟ ᱜᱮ ᱱᱟᱦᱟᱜ ᱤᱧᱟᱹᱜ᱾ ᱟᱨ ᱱᱤᱛᱚᱜ ᱡᱟᱦᱟᱸ ᱧᱮᱞᱚᱜ ᱠᱟᱱᱟ, ᱡᱟᱦᱟᱸ ᱟᱞᱵᱚᱢ ᱠᱚ ᱱᱟᱦᱟᱜ ᱠᱚ ᱤᱭᱩᱴᱩᱵᱽ ᱠᱚᱨᱮ ᱠᱚ ᱟᱲᱟᱜᱮᱜᱼᱟ, ᱵᱟᱠᱷᱟᱱ ᱥᱮᱨᱮᱧ ᱠᱚᱠᱚ ᱟᱲᱟᱜᱮᱜᱼᱟ, ᱟᱨ ᱱᱤᱛ ᱦᱚᱸ ᱟᱹᱰᱤ ᱦᱚᱲᱜᱮ ᱥᱟᱱᱛᱟᱲᱤ ᱯᱟᱹᱨᱥᱤ ᱞᱟᱹᱜᱤᱫ ᱫᱮᱵᱽᱱᱟᱜᱽᱨᱤ ᱵᱟᱠᱷᱟᱱ ᱩᱲᱤᱭᱟᱹ ᱵᱟᱠᱷᱟᱱ ᱨᱳᱢᱟᱱ ᱥᱠᱨᱤᱯᱴ ᱠᱚ ᱵᱮᱵᱷᱟᱨᱮᱜᱼᱟ᱾ ᱟᱹᱰᱤ ᱢᱤᱫᱴᱤᱡ ᱵᱟᱨᱭᱟ ᱤᱭᱩᱴᱩᱵᱽ ᱪᱮᱱᱮᱞ ᱠᱚᱜᱮ ᱡᱟᱦᱟᱱᱟᱜ ᱚᱱᱟ ᱟᱠᱚᱣᱟᱜ ᱡᱟᱦᱟᱸ ᱧᱩᱛᱩᱢ ᱱᱟᱦᱟᱜ, ᱟᱞᱵᱚᱢ ᱨᱮᱱᱟᱜ ᱧᱩᱛᱩᱢ, ᱥᱮᱨᱮᱧ ᱨᱮᱱᱟᱜ ᱧᱩᱛᱩᱢ, ᱚᱱᱟ ᱚᱞ ᱪᱤᱠᱤ ᱛᱮᱠᱚ ᱚᱞᱮᱜᱼᱟ᱾ ᱛᱚ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱦᱳᱭ, ᱢᱟᱱᱮ ᱱᱟᱜ ᱫᱮᱵᱽᱱᱟᱜᱽᱨᱤ ᱟᱨ ᱩᱲᱤᱭᱟᱹ ᱛᱮᱢᱟ ᱵᱟᱹᱧ ᱧᱮᱞ ᱟᱠᱟᱫᱼᱟ, ᱢᱟᱱᱮ ᱟᱵᱚᱣᱟᱜ ᱥᱟᱱᱛᱟᱲ ᱟᱞᱵᱚᱢ ᱥᱮ ᱯᱷᱤᱞᱢ ᱨᱮᱱᱟᱜ ᱴᱟᱭᱴᱮᱞ ᱚᱞ᱾ ᱦᱳᱭ, ᱤᱝᱞᱤᱥ ᱟᱨ ᱚᱞ ᱪᱤᱠᱤ ᱛᱮᱫᱚ ᱠᱚ ᱚᱞᱮᱫ ᱜᱮᱭᱟ, ᱚᱞ ᱪᱤᱠᱤ ᱛᱮᱠᱚ ᱚᱞᱮᱫ ᱜᱮᱭᱟ᱾ ᱚᱱᱠᱟ ᱫᱚ ᱵᱟᱝᱟ, ᱢᱟᱱᱮ ᱫᱮᱵᱽᱱᱟᱜᱽᱨᱤ ᱛᱮ ᱟᱨ ᱩᱲᱤᱭᱟ, ᱮᱴᱟᱜ ᱵᱟᱝᱞᱟ ᱚᱞᱮᱜᱼᱟ ᱵᱟᱹᱧ ᱧᱮᱞ ᱟᱠᱟᱫᱼᱟ᱾ ᱚᱞᱪᱤᱠᱤ ᱛᱮᱫᱚ ᱠᱚ ᱚᱞᱮᱫ ᱜᱮᱭᱟ᱾ ᱟᱫᱚ ᱱᱤᱛᱚᱜ ᱱᱟᱜ ᱡᱟᱦᱟᱸ 100 ᱥᱮᱨᱢᱟ ᱯᱩᱨᱟᱹᱣ ᱞᱟᱹᱜᱤᱫ, ᱟᱫᱚ ᱮᱱᱦᱚᱸ ᱟᱵᱚᱣᱟᱜ ᱡᱟᱦᱟᱸ ᱥᱟᱱᱛᱟᱲᱤ ᱯᱟᱹᱨᱥᱤ ᱞᱟᱹᱜᱤᱫ ᱛᱮ ᱥᱯᱮᱥᱟᱞ ᱡᱟᱦᱟᱸ ᱚᱞᱪᱤᱠᱤ ᱥᱠᱨᱤᱯᱴ ᱛᱟᱵᱚ ᱢᱮᱱᱟᱜᱼᱟ, ᱟᱨ ᱱᱚᱣᱟ ᱡᱟᱦᱟᱸᱭ ᱠᱚ ᱱᱟᱜ ᱟᱵᱚ ᱯᱨᱚᱰᱭᱩᱥᱚᱨ ᱠᱚ ᱛᱟᱦᱮᱱ ᱠᱟᱱᱟ, ᱟᱞᱵᱟᱢ ᱯᱨᱚᱰᱭᱩᱥᱚᱨ ᱠᱚ, ᱛᱚ ᱩᱱᱠᱩ ᱱᱚᱣᱟ ᱱᱤᱛ ᱫᱷᱟᱹᱵᱤᱡ ᱦᱚᱸ ᱵᱟᱠᱚ ᱵᱮᱵᱷᱟᱨᱮᱜᱼᱟ᱾ ᱛᱚ ᱩᱱᱠᱩ ᱪᱮᱫ ᱞᱮᱠᱟᱨᱮ ᱱᱚᱣᱟ ᱠᱚ ᱵᱮᱵᱷᱟᱨᱟ, ᱚᱠᱟ ᱢᱟᱫᱽᱫᱷᱚᱢ ᱛᱮ, ᱩᱱᱠᱩ ᱪᱮᱫ ᱥᱟᱸᱫᱮᱥ ᱵᱤᱱ ᱮᱢᱟ ᱠᱚᱣᱟ? ᱪᱮᱫᱟᱜ ᱥᱮ ᱟᱨ ᱢᱤᱫ ᱥᱮᱨᱢᱟ ᱠᱷᱟᱱ ᱜᱮ ᱟᱵᱚᱣᱟᱜ 100 ᱥᱮᱨᱢᱟ ᱱᱟᱜ ᱯᱩᱨᱟᱹᱜ ᱞᱟᱹᱜᱤᱫ ᱚᱞᱪᱤᱠᱤ ᱚᱰᱚᱠ ᱞᱮᱱᱟ᱾ ᱱᱚᱣᱟ ᱯᱷᱤᱞᱢ ᱤᱱᱰᱟᱥᱴᱨᱤ ᱨᱮᱱ ᱫᱚᱠᱚ ᱟᱯᱱᱟᱨ ᱟᱠᱟᱫ ᱜᱮᱭᱟ᱾ ᱯᱷᱤᱞᱢ ᱤᱱᱰᱟᱥᱴᱨᱤ ᱨᱮᱱ ᱜᱮ ᱡᱟᱹᱥᱛᱤ ᱠᱚ ᱟᱯᱱᱟᱨ ᱟᱠᱟᱫᱼᱟ ᱟᱵᱚᱣᱟᱜ, ᱢᱟᱱᱮ, ᱱᱚᱣᱟ ᱚᱞᱪᱤᱠᱤ᱾ ᱟᱨ ᱡᱟᱦᱟᱸ ᱵᱟᱠᱚ ᱟᱯᱱᱟᱨᱮᱜᱼᱟ, ᱡᱟᱦᱟᱸ ᱪᱮ ᱟᱵᱚᱨᱮᱱ ᱥᱚᱢᱟᱡᱽ ᱨᱮᱱ ᱟᱹᱰᱤ ᱦᱚᱲ ᱡᱟᱦᱟᱸᱭ ᱠᱚ ᱱᱟᱦᱟᱜ ᱵᱟᱡᱟᱨ ᱠᱚᱨᱮ ᱠᱚ ᱛᱟᱦᱮᱱ ᱠᱟᱱᱟ, ᱢᱤᱫ ᱵᱟᱨ ᱦᱚᱲ ᱡᱟᱦᱟᱸᱭ ᱪᱮ ᱵᱟᱝᱠᱚ ᱨᱚᱲ ᱩᱛᱟᱹᱨᱮᱜᱼᱟ ᱥᱟᱱᱛᱟᱲ ᱛᱮ, ᱟᱨ ᱜᱤᱫᱽᱨᱟᱹ ᱦᱚᱸ ᱵᱟᱝᱠᱚ ᱪᱮᱫ ᱟᱠᱚ ᱠᱟᱱᱟ᱾ ᱛᱚ ᱢᱮᱱ ᱠᱟᱛᱷᱟ ᱫᱚ ᱩᱱᱠᱩ ᱦᱚᱲ ᱪᱮᱫᱚᱜ ᱞᱟᱹᱠᱛᱤ ᱠᱟᱱᱟ᱾ ᱟᱹᱛᱩ ᱫᱤᱥᱚᱢ ᱨᱮᱱ ᱦᱚᱸ ᱦᱚᱲ ᱵᱟᱹᱭ ᱵᱟᱹᱭ ᱛᱮ ᱛᱤᱱᱟᱹᱜ ᱜᱟᱱ ᱫᱚ ᱱᱟᱦᱟᱜ ᱡᱟᱦᱟᱸᱭ ᱜᱤᱫᱽᱨᱟᱹ ᱠᱚᱠᱚ ᱵᱷᱮᱡᱟᱭᱮᱫ ᱠᱚᱣᱟ ᱥᱠᱩᱞ ᱠᱚᱛᱮ, ᱩᱱᱠᱩ ᱦᱚᱸ ᱢᱟᱱᱮ ᱟᱵᱚ ᱥᱟᱱᱛᱟᱲ ᱟᱵᱚᱣᱟᱜ ᱵᱷᱟᱥᱟ ᱛᱮᱫᱚ ᱵᱟᱵᱚ ᱪᱮᱫ ᱟᱠᱚ ᱠᱟᱱᱟ ᱜᱤᱫᱽᱨᱟᱹ᱾ ᱛᱚ ᱪᱮᱫᱚᱜ ᱫᱚ ᱩᱱᱠᱩ ᱜᱮ, ᱡᱚᱛᱚ ᱦᱚᱲ ᱜᱮ ᱱᱚᱣᱟ ᱫᱚ ᱯᱷᱤᱞᱢ ᱤᱱᱰᱟᱥᱴᱨᱤ ᱮᱠᱞᱟ ᱫᱚ ᱵᱟᱝᱟ, ᱡᱚᱛᱚ ᱦᱚᱲ ᱜᱮ ᱠᱟᱞᱮᱠᱴᱤᱵᱷᱞᱤ ᱱᱚᱣᱟ ᱫᱚ ᱪᱮᱫᱚᱜ ᱞᱟᱹᱠᱛᱤ ᱠᱟᱱᱟ᱾ ᱮᱱᱮ ᱮᱱᱟᱝ ᱜᱮ ᱱᱚᱣᱟ ᱥᱮᱬᱟᱜᱼᱟ, ᱟᱵᱚᱣᱟᱜ ᱨᱚᱲ ᱦᱚᱸ ᱟᱨ ᱚᱞ ᱦᱚᱸ᱾ ᱟᱪᱪᱷᱟ᱾ ᱟᱨ ᱱᱤᱛᱚᱜ ᱱᱟᱜ ᱡᱟᱦᱟᱸ ᱞᱮᱠᱟ ᱟᱵᱚ ᱵᱚ ᱧᱮᱞᱮᱜᱼᱟ, ᱥᱟᱦᱤᱛᱛᱚ ᱮᱠᱟᱰᱮᱢᱤ ᱡᱟᱦᱟᱸ 2005 ᱨᱮ ᱥᱟᱱᱛᱟᱲᱤ ᱯᱟᱹᱨᱥᱤ ᱥᱮᱞᱮᱫ ᱮᱱ ᱛᱟᱭᱚᱢ, ᱚᱸᱰᱮ ᱚᱞᱪᱤᱠᱤ ᱛᱮ ᱡᱟᱦᱟᱸ ᱯᱚᱛᱚᱵ ᱠᱚ ᱪᱷᱟᱯᱟᱜᱚᱜ ᱠᱟᱱᱟ, ᱚᱱᱠᱟᱱᱟᱜ ᱠᱚᱜᱮ ᱮᱣᱟᱨᱰ ᱮ ᱮᱢᱟ ᱠᱚ ᱠᱟᱱᱟ᱾ ᱛᱚ ᱟᱯᱮ ᱡᱟᱦᱟᱱᱟᱜ, ᱟᱯᱮᱭᱟᱜ ᱡᱟᱦᱟᱸ ᱥᱚᱝᱜᱚᱴᱷᱚᱱ ᱛᱟᱯᱮ ᱢᱮᱱᱟᱜᱼᱟ, ᱚᱸᱰᱮ ᱡᱟᱦᱟᱱᱟᱜ ᱥᱚᱨᱴ ᱯᱷᱤᱞᱢ ᱦᱩᱭᱮᱱ, ᱵᱟᱝᱠᱷᱟᱱ ᱟᱞᱵᱟᱢ ᱠᱚ ᱦᱩᱭᱮᱱ, ᱪᱮ ᱟᱨ ᱵᱟᱝ ᱯᱷᱤᱞᱢ ᱠᱚ ᱦᱩᱭᱮᱱ, ᱚᱱᱟᱨᱮ ᱱᱚᱝᱠᱟ ᱢᱮᱱᱟᱜᱼᱟ ᱠᱤ ᱥᱴᱳᱨᱤ ᱢᱟ ᱛᱟᱦᱮᱱ ᱜᱮᱭᱟ ᱴᱷᱤᱠ ᱜᱮ, ᱛᱚ ᱢᱮᱱᱠᱷᱟᱱ ᱡᱟᱦᱟᱸ ᱱᱟᱦᱟᱜ ᱵᱤᱱ ᱞᱟᱹᱭ ᱠᱮᱜᱼᱟ ᱴᱟᱭᱴᱮᱞ, ᱚᱱᱟ ᱧᱩᱛᱩᱢ ᱠᱚ ᱡᱮ ᱡᱟᱦᱟᱸ ᱚᱞᱪᱤᱠᱤ ᱛᱮ ᱚᱞ ᱠᱚᱜᱼᱟ ᱚᱱᱠᱟᱱᱟᱜ ᱜᱮ ᱮᱣᱟᱨᱰ ᱢᱮᱱᱟᱜᱼᱟ, ᱥᱮ ᱡᱟᱦᱟᱸ ᱱᱟᱦᱟᱜ ᱨᱳᱢᱟᱱ ᱠᱚᱛᱮ ᱚᱞ ᱠᱚᱜ ᱨᱮᱦᱚᱸ ᱚᱱᱠᱟᱱᱟᱜ ᱯᱮ ᱮᱣᱟᱨᱰᱮᱫ ᱠᱚᱣᱟ? ᱦᱳᱭ, ᱚᱱᱠᱟ ᱢᱟ ᱱᱟᱦᱟᱜ ᱡᱚᱛᱚ ᱜᱮᱵᱚ ᱮᱢᱟ ᱠᱚ ᱠᱟᱱᱟ᱾ ᱟᱨ ᱡᱟᱦᱟᱸᱭ ᱠᱚ ᱟᱞᱮᱭᱟᱜ ᱯᱷᱮᱥᱴᱤᱵᱮᱞ ᱠᱟᱛᱷᱟ ᱡᱟᱦᱟᱸ ᱞᱮᱠᱟ ᱵᱤᱱ ᱢᱮᱱᱮᱜᱼᱟ, ᱟᱞᱮᱭᱟᱜ ᱯᱷᱮᱥᱴᱤᱵᱮᱞ ᱨᱮ ᱢᱤᱫᱴᱤᱡ ᱱᱚᱣᱟ ᱠᱮᱴᱮᱜᱚᱨᱤ ᱛᱟᱞᱮ ᱢᱮᱱᱟᱜᱼᱟ, ᱡᱟᱦᱟᱸ ᱨᱮ ᱥᱮ ᱟᱵᱚᱨᱮᱱ ᱥᱚᱢᱟᱡᱽ ᱨᱮᱱ, not just writer, ᱮᱴᱟᱜ ᱦᱚᱲ ᱠᱚ ᱡᱟᱦᱟᱸᱭ ᱠᱚ ᱥᱚᱢᱟᱡᱽ ᱵᱟᱠᱷᱨᱟ ᱠᱚᱱᱴᱨᱤᱵᱤᱭᱩᱥᱚᱱ ᱠᱚ ᱠᱚᱨᱟᱣᱮᱫᱼᱟ ᱠᱚ, ᱮᱢᱮᱫᱼᱟ ᱠᱚ, ᱡᱟᱦᱟᱸᱭ ᱴᱤᱪᱟᱨ ᱦᱚᱸ ᱦᱩᱭ ᱫᱟᱲᱮᱭᱟᱜᱼᱟᱭ, ᱪᱮ ᱢᱤᱫᱴᱤᱡ ᱥᱤᱝᱜᱟᱨ ᱦᱚᱸ ᱦᱩᱭ ᱫᱟᱲᱮᱭᱟᱜᱼᱟᱭ, ᱪᱮ ᱰᱮᱱᱥᱟᱨ ᱦᱚᱸ ᱦᱩᱭ ᱫᱟᱲᱮᱭᱟᱜᱼᱟᱭ, ᱩᱱᱠᱩ ᱟᱞᱮ ᱢᱟᱱᱮ ᱯᱮᱭᱟ ᱚᱱᱠᱟᱱ ᱤᱱᱰᱤᱵᱷᱤᱡᱩᱣᱟᱞᱥ ᱞᱮ ᱟᱣᱟᱨᱰ ᱞᱮ ᱮᱢᱟ ᱠᱚ ᱠᱟᱱ ᱜᱮᱭᱟ᱾ ᱟᱣᱟᱨᱰ ᱫᱚ ᱵᱟᱝᱟ, ᱢᱤᱫᱴᱤᱡ ᱟᱞᱮᱭᱟᱜ ᱯᱷᱟᱣᱩᱱᱰᱮᱥᱚᱱ ᱯᱟᱦᱴᱟ ᱠᱷᱚᱱ ᱢᱤᱫᱴᱤᱡ ᱨᱮᱠᱚᱜᱱᱤᱥᱚᱱ ᱞᱮᱠᱟᱜᱮ᱾ ᱚᱱᱟ ᱫᱚ ᱠᱚᱨᱟᱣᱮᱫᱼᱟ ᱞᱮ᱾ ᱚᱱᱠᱟ ᱪᱮᱫ ᱦᱚᱸ ᱯᱟᱨᱴᱤᱠᱩᱞᱟᱨ ᱚᱞᱪᱤᱠᱤ ᱪᱮᱛᱟᱱ ᱨᱮᱠᱚ ᱠᱚᱨᱟᱣᱮᱫᱼᱟ ᱚᱱᱠᱟ ᱫᱚ ᱵᱟᱝᱟ, ᱡᱚᱛᱚ ᱦᱚᱲ ᱫᱷᱟᱨᱟ ᱜᱮ᱾ ᱛᱚ ᱟᱜᱟᱢ ᱫᱤᱱ ᱨᱮ ᱱᱚᱣᱟ ᱞᱟᱹᱜᱤᱫ ᱪᱮᱫ ᱞᱮᱠᱟ ᱱᱚᱣᱟ ᱯᱮ ᱩᱭᱦᱟᱹᱨ ᱵᱷᱟᱵᱽᱱᱟ ᱟᱠᱟᱫᱼᱟ ᱡᱮ ᱵᱟᱝᱟ ᱱᱚᱣᱟᱧ ᱞᱟᱹᱭ ᱠᱮᱫ ᱞᱮᱠᱟ ᱥᱟᱦᱤᱛᱛᱚ ᱮᱠᱟᱰᱮᱢᱤ ᱢᱤᱫᱴᱤᱡ ᱡᱟᱦᱟᱸ ᱞᱮᱠᱟ, ᱡᱮᱦᱮᱛᱩ ᱱᱟᱜ ᱟᱵᱚ ᱵᱚ ᱢᱮᱱᱮᱫᱼᱟ ᱥᱟᱱᱛᱟᱲᱤ ᱯᱟᱹᱨᱥᱤ ᱵᱟᱠᱷᱨᱟ ᱥᱯᱮᱥᱟᱞ ᱚᱞᱪᱤᱠᱤ ᱛᱟᱵᱚ ᱢᱮᱱᱟᱜᱼᱟ, ᱟᱨ ᱚᱱᱟ ᱱᱟᱜ 100 ᱥᱮᱨᱢᱟ ᱯᱩᱨᱟᱹᱜ ᱞᱟᱹᱜᱤᱫ, ᱟᱨ ᱱᱚᱝᱠᱟᱱᱟᱜ ᱩᱭᱦᱟᱹᱨ ᱵᱷᱟᱵᱽᱱᱟ ᱢᱮᱱᱟᱜᱼᱟ ᱠᱤ ᱟᱜᱟᱢ ᱫᱤᱱ ᱨᱮ ᱡᱮ ᱵᱟᱝᱟ ᱥᱟᱱᱛᱟᱲᱤ ᱯᱟᱹᱨᱥᱤ ᱞᱟᱹᱜᱤᱫ ᱡᱟᱦᱟᱸᱭ ᱡᱩᱫᱤ ᱚᱞᱪᱤᱠᱤ ᱛᱮ ᱚᱞ ᱠᱟᱜᱼᱟ ᱚᱱᱠᱟᱱᱟᱜ ᱜᱮ ᱮᱣᱟᱨᱰ ᱮᱢ ᱞᱟᱹᱜᱤᱫ, ᱚᱱᱠᱟᱱᱟᱜ ᱪᱮᱫ ᱯᱮ ᱩᱭᱦᱟᱹᱨ ᱵᱷᱟᱵᱽᱱᱟ ᱟᱠᱟᱫᱼᱟ? ᱮᱠᱪᱩᱭᱮᱞᱤ ᱱᱚᱣᱟ ᱢᱤᱫᱴᱤᱡ ᱡᱤᱱᱤᱥ ᱠᱟᱱᱟ, ᱱᱚᱣᱟ ᱡᱟᱦᱟᱱᱟᱜ ᱟᱹᱰᱤ ᱦᱚᱲ ᱡᱮᱦᱮᱛᱩ ᱚᱞᱪᱤᱠᱤ ᱚᱞ ᱵᱟᱠᱚ ᱪᱮᱫ ᱟᱠᱟᱫᱼᱟ ᱠᱚ, ᱦᱮᱸ ᱥᱮ ᱵᱟᱝᱟ? ᱟᱨ ᱚᱱᱟᱛᱮ ᱢᱟᱱᱮ ᱯᱚᱛᱚᱵ ᱦᱚᱸ ᱵᱟᱠᱚ ᱠᱤᱨᱤᱧᱮᱫᱼᱟ᱾ ᱠᱤᱱᱛᱩ ᱢᱟᱱᱮ ᱪᱮᱫ ᱞᱮᱠᱟᱧ ᱮᱱᱥᱟᱨ ᱮᱫᱟ ᱢᱟᱥᱮ ᱱᱚᱣᱟ ᱫᱚ? ᱱᱚᱣᱟ ᱫᱚ ᱧᱮᱞ, ᱮᱞᱵᱟᱢ ᱯᱷᱤᱞᱢ ᱡᱟᱦᱟᱸ ᱜᱮ ᱱᱟᱦᱟᱜ ᱵᱮᱱᱟᱜ ᱠᱟᱱᱟ, ᱥᱚᱨᱴ ᱯᱷᱤᱞᱢ, ᱱᱚᱣᱟ ᱨᱮᱫᱚ ᱟᱵᱚᱣᱟᱜ ᱚᱞᱪᱤᱠᱤ ᱥᱟᱶ ᱥᱟᱶᱛᱮ ᱨᱳᱢᱟᱱ ᱢᱮᱥᱟᱜ ᱠᱟᱱᱟ᱾ ᱨᱳᱢᱟᱱ ᱫᱚ ᱚᱱᱟ ᱪᱤᱠᱟᱹ ᱢᱮᱥᱟᱜ ᱠᱟᱱᱟ, ᱪᱮᱫᱟᱜ ᱪᱮ ᱮᱴᱟᱜ ᱜᱟᱛᱟᱠ ᱨᱮᱦᱚᱸ ᱠᱚ ᱧᱮᱞᱮᱜᱼᱟ, ᱮᱴᱟᱜ ᱜᱟᱛᱟᱠ ᱦᱚᱸ ᱠᱚ ᱵᱟᱰᱟᱭ ᱫᱟᱲᱮᱭᱟᱜ ᱢᱟ᱾ ᱥᱟᱵ ᱴᱟᱭᱴᱮᱞ ᱚᱱᱟ ᱪᱤᱠᱟᱹ ᱥᱚᱨᱴ ᱯᱷᱤᱞᱢ ᱨᱮᱱᱟᱜ ᱤᱝᱞᱤᱥ ᱛᱮ ᱮᱢᱚᱜ ᱠᱟᱱᱟ, ᱛᱟᱠᱤ ᱤᱱᱟᱹ ᱫᱚ ᱟᱵᱚᱣᱟᱜ ᱞᱟᱠᱪᱟᱨ, ᱞᱟᱹᱭ ᱞᱟᱠᱪᱟᱨ, ᱟᱵᱚᱣᱟᱜ ᱥᱟᱶᱛᱟ ᱨᱮᱱᱟᱜ ᱡᱟᱦᱟᱸ ᱜᱮ ᱱᱟᱜ ᱢᱮᱱᱟᱜᱼᱟ, ᱩᱱᱠᱩ ᱠᱚ ᱯᱟᱲᱦᱟᱣ ᱫᱟᱲᱮᱭᱟᱜ ᱢᱟᱠᱚ, ᱵᱩᱡᱷᱟᱹᱣ ᱫᱟᱲᱮᱭᱟᱜ ᱢᱟᱠᱚ᱾ ᱧᱮᱞ ᱢᱟᱠᱚ ᱧᱮᱞᱮᱫ ᱜᱮᱭᱟ, ᱢᱮᱱᱠᱷᱟᱱ ᱨᱚᱲ ᱟᱲᱟᱝ ᱦᱚᱸᱠᱚ ᱵᱩᱡᱷᱟᱹᱣ ᱫᱟᱲᱮᱭᱟᱜ ᱢᱟ, ᱚᱱᱟ ᱪᱤᱠᱟᱹ ᱥᱟᱵ ᱴᱟᱭᱴᱮᱞ ᱚᱞᱚᱜᱚᱜ ᱠᱟᱱᱟ᱾ ᱚᱱᱟ ᱪᱤᱠᱟᱹ ᱚᱱᱟ ᱢᱤᱫᱴᱤᱡ ᱡᱮ ᱚᱞᱪᱤᱠᱤ ᱜᱮ ᱮᱣᱟᱨᱰᱚᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱵᱟᱱᱟᱨ ᱡᱤᱱᱤᱥ ᱚᱱᱠᱟ ᱜᱮ ᱦᱩᱭᱩᱜ ᱫᱚᱨᱠᱟᱨ᱾ ᱤᱱᱟᱹᱠᱷᱟᱱ ᱢᱟᱱᱮ ᱮᱴᱟᱜ ᱜᱟᱛᱟᱠ ᱠᱚ ᱥᱟᱞᱟᱜ ᱟᱵᱚ ᱚᱱᱟ ᱟᱵᱚᱣᱟᱜ ᱴᱟᱭᱤᱢ ᱞᱟᱭᱤᱱ ᱪᱮ ᱟᱠᱚᱣᱟᱜ ᱤᱭᱟᱹ ᱯᱷᱨᱮᱢ ᱴᱟᱭᱤᱢ ᱨᱮᱵᱚ ᱦᱤᱡᱩᱜᱼᱟ᱾ ᱟᱨ ᱡᱩᱫᱤ ᱟᱵᱚ ᱚᱞᱪᱤᱠᱤ ᱥᱩᱢᱩᱝ ᱵᱚᱱ ᱮᱱᱠᱷᱟᱱ ᱟᱵᱚ ᱛᱟᱞᱟ ᱨᱮᱜᱮ ᱵᱚ ᱛᱟᱦᱮᱱᱟ᱾ ᱤᱱᱟᱹ ᱛᱟᱭᱚᱢ ᱦᱤᱞᱳᱜ ᱟᱵᱚ ᱫᱚᱵᱚ ᱠᱩᱧ ᱨᱚᱴᱮᱜᱼᱟ᱾ ᱠᱩᱧ ᱨᱚᱴᱮ ᱫᱚ ᱵᱟᱝ ᱵᱚ ᱦᱩᱭᱩᱜᱼᱟ᱾ ᱫᱚᱨᱭᱟ ᱨᱮᱵᱚ ᱯᱟᱭᱨᱟ ᱮᱱᱮᱡᱼᱟ, ᱟᱠᱚ ᱥᱟᱞᱟᱜ ᱵᱚ ᱠᱚᱢᱯᱤᱴᱤᱥᱚᱱᱚᱜ ᱢᱟ᱾ ᱚᱱᱟ ᱵᱷᱟᱵᱽᱱᱟ ᱛᱮ ᱚᱱᱟ ᱫᱚ ᱮᱠᱥᱮᱯᱴᱚᱜ ᱠᱟᱱᱟ ᱡᱮ ᱵᱟᱝ ᱚᱞᱪᱤᱠᱤ ᱥᱟᱶᱛᱮ ᱨᱳᱢᱟᱱ, ᱤᱝᱞᱤᱥ ᱛᱮ ᱥᱟᱵ ᱴᱟᱭᱴᱮᱞ ᱦᱩᱭᱩᱜᱼᱟ᱾ ᱴᱷᱤᱠ, ᱤᱧ ᱦᱚᱸ ᱱᱚᱣᱟ ᱛᱮᱞᱟ ᱜᱤᱧ ᱠᱷᱚᱡᱽ ᱠᱟᱱ ᱛᱟᱦᱮᱱ᱾ ᱚᱞᱪᱤᱠᱤ ᱨᱳᱢᱟᱱ ᱛᱮᱦᱚᱸ ᱵᱚ ᱚᱞᱟ, ᱟᱨ ᱥᱟᱶᱛᱮ ᱚᱞᱪᱤᱠᱤ ᱛᱮᱦᱚᱸ ᱵᱚ ᱚᱞ ᱢᱟ᱾ ᱟᱨ ᱠᱷᱟᱹᱞᱤ ᱨᱳᱢᱟᱱ ᱛᱮᱦᱚᱸ ᱵᱟᱵᱚ ᱚᱞᱟ ᱪᱮ ᱠᱷᱟᱹᱞᱤ ᱚᱞᱪᱤᱠᱤ ᱛᱮᱦᱚᱸ ᱵᱟᱵᱚ ᱚᱞᱟ, ᱵᱟᱱᱟᱨ ᱛᱮᱜᱮ ᱵᱚ ᱚᱞ ᱢᱟ᱾ ᱟᱨ ᱤᱱᱟᱹ ᱠᱷᱟᱱ ᱫᱚ ᱱᱟᱯᱟᱭᱚᱜᱼᱟ᱾ ᱟᱨ ᱥᱟᱨ ᱛᱤᱠᱤᱱ ᱦᱚᱸ ᱱᱚᱰᱮ ᱚᱞᱪᱤᱠᱤ ᱨᱮᱱᱟᱜ ᱠᱤᱱ ᱥᱮᱬᱟ ᱦᱚᱪᱚ ᱵᱟᱠᱷᱨᱟ ᱠᱤᱱ ᱠᱟᱹᱢᱤ ᱠᱟᱱᱟ ᱩᱱᱠᱤᱱ ᱦᱚᱸ᱾ ᱟᱪᱪᱷᱟ, ᱟᱪᱪᱷᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱟᱹᱞᱤᱧ ᱫᱚ ᱠᱟᱱᱫᱟᱱ ᱢᱟᱹᱡᱷᱤ᱾ ᱱᱚᱣᱟ ᱚᱠᱟ ᱡᱟᱭᱜᱟ ᱨᱮ ᱛᱮᱦᱮᱧᱟᱜ ᱱᱚᱣᱟ ᱯᱨᱳᱜᱨᱟᱢ ᱦᱩᱭᱩᱜ ᱠᱟᱱᱟ, ᱱᱚᱣᱟ ᱜᱚᱵᱷᱢᱮᱱᱴ ᱚᱱᱩᱥᱴᱷᱟᱱ ᱨᱤᱱᱤᱡ ᱯᱨᱤᱱᱥᱤᱯᱟᱞ ᱞᱮᱠᱟᱛᱮ ᱢᱮᱱᱟᱜ ᱞᱤᱧᱟ᱾ ᱟᱨ ᱱᱚᱜᱼᱚ ᱱᱚᱝᱠᱟᱱ ᱯᱨᱳᱜᱨᱟᱢ ᱠᱚ ᱠᱚᱨᱟᱣ ᱵᱟᱠᱷᱨᱟ ᱟᱵᱚ ᱡᱟᱦᱟᱸ ᱜᱟᱶᱛᱟ ᱠᱚ ᱢᱮᱱᱟᱜᱼᱟ, ᱟᱫᱚ ᱡᱟᱦᱟᱸ ᱩᱭᱦᱟᱹᱨᱚᱜᱼᱟ ᱩᱱᱠᱩ ᱜᱟᱶᱛᱟ ᱠᱚᱴᱷᱮᱱ ᱯᱩᱭᱥᱟᱹ ᱠᱟᱹᱣᱰᱤ ᱠᱚᱫᱚ ᱩᱱᱟᱹᱜ ᱮᱴᱟᱜ ᱜᱟᱶᱛᱟ ᱞᱮᱠᱟ, ᱮᱴᱟᱜ ᱡᱟᱹᱛᱤ ᱠᱚ ᱡᱮ ᱜᱟᱶᱛᱟ ᱠᱚ ᱞᱮᱠᱟ ᱯᱩᱭᱥᱟᱹ ᱠᱟᱹᱣᱰᱤ ᱠᱚᱫᱚ ᱩᱱᱟᱹᱜ ᱯᱟᱞᱮ ᱚᱱᱟ ᱠᱚᱛᱮ ᱫᱚ ᱵᱟᱠᱚ ᱠᱮᱴᱮᱡᱟ᱾ ᱟᱫᱚ ᱚᱱᱟ ᱦᱤᱥᱟᱹᱵ ᱛᱮ ᱟᱹᱞᱤᱧ ᱦᱚᱸ ᱞᱤᱧ ᱢᱮᱱᱟ, ᱟᱹᱞᱤᱧ ᱛᱚᱨᱚᱯ ᱠᱷᱚᱱ ᱛᱤᱱᱟᱹᱜ ᱞᱤᱧ ᱫᱟᱲᱮᱭᱟᱜᱼᱟ ᱚᱱᱠᱟᱱ ᱜᱚᱲᱚ ᱥᱚᱯᱚᱦᱚᱫ ᱞᱤᱧ ᱮᱢᱚᱜᱼᱟ᱾ ᱟᱫᱚ ᱚᱱᱟ ᱜᱚᱲᱚ ᱥᱚᱯᱚᱦᱚᱫ ᱤᱫᱤ ᱠᱟᱛᱮ ᱜᱮ ᱱᱚᱰᱮ ᱱᱚᱣᱟ ᱠᱟᱹᱢᱤ ᱦᱚᱨᱟ ᱦᱚᱸ ᱫᱤᱱ ᱠᱟᱞᱚᱢ ᱦᱩᱭ ᱞᱮᱱᱟ, ᱱᱮᱥ ᱦᱚᱸ ᱦᱩᱭᱩᱜ ᱠᱟᱱᱟ᱾ ᱟᱨ ᱚᱞ ᱪᱤᱠᱤ ᱨᱮᱭᱟᱜ ᱯᱨᱚᱪᱟᱨ ᱯᱨᱚᱥᱟᱨ ᱪᱮᱫ ᱞᱮᱠᱟ ᱦᱩᱭ ᱫᱟᱲᱮᱭᱟᱜᱼᱟ, ᱚᱱᱟ ᱜᱮ ᱟᱹᱞᱤᱧᱟᱜ ᱢᱮᱱ ᱦᱩᱫᱤᱥ ᱫᱚ᱾ ᱟᱨ ᱚᱱᱟ ᱠᱚ ᱤᱫᱤ ᱠᱟᱛᱮ ᱜᱮ ᱱᱚᱣᱟ ᱚᱱᱩᱥᱴᱷᱟᱱ ᱨᱮᱦᱚᱸ ᱢᱤᱫᱴᱟᱝ ᱫᱤᱱ ᱠᱟᱞᱚᱢ ᱠᱷᱚᱱ ᱚᱞ ᱤᱛᱩᱱ ᱟᱥᱲᱟ ᱦᱚᱸᱞᱮ ᱮᱛᱚᱦᱚᱵ ᱟᱠᱟᱫᱼᱟ᱾ ᱚᱸᱰᱮ ᱦᱚᱸ ᱯᱨᱚᱛᱮᱠ ᱥᱟᱱᱰᱮ ᱨᱮ ᱜᱤᱫᱽᱨᱟᱹ ᱠᱚ ᱦᱤᱡᱩᱜ ᱠᱟᱱᱟ, ᱚᱞ ᱪᱤᱠᱤ ᱞᱮ ᱥᱮᱬᱟ ᱟᱠᱚ ᱠᱟᱱᱟ᱾ ᱟᱹᱞᱤᱧᱟᱜ ᱩᱫᱽᱫᱮᱥ ᱫᱚ ᱠᱷᱟᱹᱞᱤ ᱤᱱᱟᱹ ᱜᱮ, ᱠᱷᱟᱹᱞᱤ ᱚᱞ ᱪᱤᱠᱤ ᱪᱮᱫ ᱞᱮᱠᱟ ᱨᱮᱵᱚᱱ ᱡᱚᱛᱚ ᱦᱚᱲ ᱵᱚᱱ ᱥᱮᱪᱮᱫ ᱦᱚᱪᱚ᱾ ᱟᱪᱪᱷᱟ ᱜᱚᱢᱠᱮ, ᱱᱚᱣᱟ ᱱᱟᱜ ᱡᱟᱦᱟᱸ ᱟᱹᱵᱤᱱᱟᱜ ᱚᱱᱩᱥᱴᱷᱟᱱ ᱨᱮ ᱱᱚᱰᱮ ᱡᱟᱦᱟᱱᱟᱜ ᱵᱤᱱ ᱞᱟᱹᱭᱮᱫᱼᱟ ᱡᱮ ᱵᱟᱝ ᱚᱞᱪᱤᱠᱤ ᱛᱮ ᱥᱮᱪᱮᱫ ᱠᱟᱹᱢᱤ ᱦᱚᱨᱟ ᱪᱟᱞᱟᱜ ᱠᱟᱱᱟ, ᱛᱚ ᱯᱟᱹᱴᱷᱩᱣᱟᱹ ᱠᱚᱣᱟᱜ ᱪᱮᱫ ᱞᱮᱠᱟ ᱱᱚᱰᱮ ᱢᱟᱱᱮ ᱨᱟᱹᱥᱠᱟᱹ ᱪᱮᱫ ᱞᱮᱠᱟ ᱛᱟᱠᱚ ᱦᱤᱡᱩᱜ ᱠᱟᱱᱟ ᱟᱨ ᱛᱤᱱᱟᱹᱜ ᱜᱟᱱ ᱯᱟᱹᱴᱷᱩᱣᱟᱹ ᱠᱚ ᱪᱮᱫᱚᱜ ᱠᱟᱱᱟ? ᱯᱨᱚᱛᱷᱚᱢ ᱟᱹᱞᱤᱧᱟᱜ ᱩᱫᱽᱫᱮᱥᱥᱚ ᱫᱚ ᱦᱩᱭᱩᱜ ᱠᱟᱱᱟ ᱡᱟᱦᱟᱸ ᱜᱮ ᱥᱟᱱᱛᱟᱲ ᱜᱤᱫᱽᱨᱟᱹ ᱥᱯᱮᱥᱤᱯᱷᱤᱠ, ᱟᱨ ᱮᱴᱟᱜ ᱡᱟᱹᱛᱤ ᱠᱚᱫᱚ ᱢᱟᱱᱟ ᱫᱚ ᱵᱟᱝ ᱠᱟᱱᱟ, ᱥᱟᱱᱛᱟᱲ ᱜᱤᱫᱽᱨᱟᱹ ᱡᱟᱦᱟᱸ ᱱᱚᱰᱮ ᱠᱚ ᱮᱰᱢᱤᱥᱚᱱᱚᱜᱼᱟ, ᱚᱞ ᱪᱤᱠᱤ ᱚᱠᱚᱭ ᱵᱟᱠᱚ ᱵᱟᱲᱟᱭᱟ, ᱱᱚᱰᱮ 1 ᱥᱮᱨᱢᱟ ᱠᱳᱨᱥ ᱦᱚᱸ ᱢᱮᱱᱟᱜᱼᱟ, 2 ᱥᱮᱨᱢᱟ ᱠᱳᱨᱥ ᱦᱚᱸ ᱢᱮᱱᱟᱜᱼᱟ᱾ ᱡᱟᱦᱟᱸ ᱥᱟᱱᱛᱟᱲ ᱜᱤᱫᱽᱨᱟᱹ ᱠᱚ ᱮᱰᱢᱤᱥᱚᱱᱚᱜᱼᱟ, ᱱᱚᱰᱮ ᱠᱷᱚᱱ ᱯᱟᱥ ᱟᱣᱩᱴ ᱛᱮᱫᱚ ᱡᱷᱚᱛᱚ ᱜᱤᱫᱽᱨᱟᱹ ᱜᱮ ᱚᱞ ᱪᱤᱠᱤ ᱠᱚ ᱥᱮᱬᱟ ᱠᱟᱜᱼᱟ᱾ ᱱᱚᱣᱟ ᱜᱮ ᱛᱟᱹᱞᱤᱧ ᱟᱹᱞᱤᱧᱟᱜ ᱡᱚᱥ᱾ ᱟᱨ ᱮᱴᱟᱜ ᱠᱚ ᱵᱟᱦᱨᱮ ᱠᱷᱚᱱ ᱦᱚᱸ, ᱠᱷᱟᱹᱞᱤ ᱱᱚᱰᱮᱱ ᱠᱚ ᱥᱩᱢᱩᱝ ᱜᱤᱫᱽᱨᱟᱹ ᱫᱚ ᱵᱟᱝᱟ, ᱵᱟᱦᱨᱮ ᱠᱷᱚᱱ ᱟᱣᱩᱴᱥᱟᱭᱰᱟᱨ ᱦᱚᱸᱠᱚ ᱦᱤᱡᱩᱜ ᱠᱟᱱᱟ, ᱩᱱᱠᱩ ᱦᱚᱸᱠᱚ ᱠᱞᱟᱥᱮᱜᱼᱟ, ᱨᱟᱹᱥᱠᱟᱹ ᱦᱚᱸ ᱢᱮᱱᱟᱜ ᱜᱮᱭᱟ᱾ ᱱᱮᱥ ᱱᱚᱣᱟ ᱥᱮᱠᱮᱱᱰ ᱥᱟᱱᱰᱮ ᱦᱩᱭᱱᱟ ᱱᱚᱣᱟ, ᱟᱨ ᱛᱮᱦᱮᱧ ᱜᱷᱟᱹᱲᱤᱡ ᱛᱮ 30 ᱜᱤᱫᱽᱨᱟᱹ, ᱢᱟᱱᱮ 30, 30 ᱜᱤᱫᱽᱨᱟᱹ ᱠᱚ ᱮᱰᱢᱤᱥᱚᱱ ᱦᱩᱭ ᱠᱟᱱᱟ, ᱢᱟᱲᱟᱝ ᱥᱮᱱ ᱟᱨᱦᱚᱸ ᱠᱚ ᱵᱟᱹᱲᱛᱤᱜᱼᱟ ᱟᱹᱞᱤᱧᱟᱜ ᱟᱥ᱾ ᱟᱨ ᱱᱚᱣᱟ ᱠᱞᱟᱥ ᱫᱚ ᱮᱵᱷᱨᱤᱰᱮ ᱦᱩᱭᱩᱜ ᱠᱟᱱᱟ ᱪᱮ ᱦᱟᱯᱛᱟ ᱨᱮ ᱛᱤᱱᱟᱹᱜ ᱫᱤᱱ, ᱚᱠᱟ ᱚᱠᱟ ᱫᱤᱱ ᱦᱩᱭᱩᱜ ᱠᱟᱱᱟ? ᱚᱱᱞᱤ ᱥᱟᱱᱰᱮ ᱨᱮᱜᱮ ᱦᱩᱭᱩᱜ ᱠᱟᱱᱟ, 3 ᱜᱷᱚᱱᱴᱟ ᱠᱟᱛᱮ᱾ ᱟᱪᱪᱷᱟ, ᱟᱪᱪᱷᱟ᱾ ᱡᱟᱦᱳ ᱜᱚᱢᱠᱮ, ᱟᱭᱢᱟ ᱥᱟᱨᱦᱟᱣ ᱟᱹᱵᱤᱱ, ᱡᱟᱦᱳ ᱜᱚᱵᱷᱢᱮᱱᱴ ᱤᱱᱥᱴᱤᱴᱤᱭᱩᱴ ᱨᱮ ᱢᱤᱫᱴᱤᱡ ᱚᱞ ᱪᱤᱠᱤ ᱥᱮᱪᱮᱫ ᱨᱮᱱᱟᱜ ᱢᱤᱫᱴᱤᱡ ᱠᱟᱹᱢᱤ ᱦᱚᱨᱟ ᱵᱤᱱ ᱥᱟᱵ ᱟᱠᱟᱫᱼᱟ᱾ ᱚᱱᱟ ᱠᱷᱟᱹᱛᱤᱨ ᱟᱹᱰᱤ ᱟᱹᱰᱤ ᱜᱚᱵᱷᱢᱮᱱᱴ ᱛᱚᱨᱚᱯ ᱠᱷᱚᱱ ᱫᱚ ᱚᱱᱠᱟ ᱚᱱᱠᱟ ᱫᱚ ᱪᱮᱫ ᱦᱚᱸ ᱤᱭᱟᱹ ᱫᱚ ᱵᱟᱹᱱᱩᱜ ᱟᱹᱱᱤᱡ᱾ ᱱᱚᱣᱟ ᱫᱚ ᱟᱹᱞᱤᱧᱟᱜ ᱯᱟᱨᱥᱳᱱᱟᱞ ᱤᱭᱟᱹ, ᱥᱟᱶᱛᱮ ᱮᱴᱟᱜ ᱜᱟᱶᱛᱟ ᱠᱚᱦᱚᱸ ᱱᱚᱣᱟ ᱨᱮ ᱜᱚᱲᱚ ᱥᱚᱦᱚᱫ ᱠᱚ ᱮᱢᱚᱜ ᱠᱟᱱᱟ, ᱩᱱᱠᱩ ᱠᱚᱣᱟᱜ ᱢᱟᱱᱮ ᱥᱚᱢᱚᱭ ᱦᱚᱸᱠᱚ ᱮᱢ ᱫᱟᱲᱮᱭᱟᱜ ᱠᱟᱱᱟ, ᱵᱟᱦᱨᱮ ᱠᱷᱚᱱ ᱢᱟᱪᱮᱫ ᱠᱚᱦᱚᱸ ᱠᱚ ᱦᱤᱡᱩᱜ ᱠᱟᱱᱟ, ᱩᱱᱠᱩ ᱠᱚᱦᱚᱸ ᱜᱚᱲᱚ ᱥᱚᱯᱚᱦᱚᱫ ᱠᱚ ᱮᱢᱚᱜ ᱠᱟᱱᱟ᱾ ᱩᱱᱠᱩ ᱠᱚᱣᱟᱜ ᱜᱚᱲᱚ ᱥᱚᱯᱚᱦᱚᱫ ᱛᱮᱜᱮ ᱱᱚᱣᱟ ᱚᱱᱩᱥᱴᱷᱟᱱ ᱨᱮ ᱱᱚᱣᱟ ᱠᱟᱹᱢᱤ᱾ ᱟᱪᱪᱷᱟ, ᱱᱚᱣᱟ ᱠᱟᱹᱢᱤ ᱦᱚᱨᱟ ᱨᱮᱫᱚ ᱮᱱᱠᱷᱟᱱ ᱫᱚ ᱚᱠᱟ ᱚᱠᱟ ᱥᱚᱝᱜᱚᱴᱷᱚᱱ ᱠᱷᱚᱱᱟᱜ ᱜᱚᱲᱚ ᱢᱮᱱᱟᱜ ᱠᱚ, ᱠᱟᱹᱴᱤᱡ ᱵᱤᱱ ᱪᱷᱟᱹᱴᱭᱟᱹᱨ ᱧᱚᱜ? ᱢᱮᱱ ᱞᱮᱠᱷᱟᱱ ᱫᱚ ᱵᱷᱚᱸᱡᱽ ᱵᱤᱨ ᱥᱩᱱᱟᱨᱟᱢ ᱥᱚᱨᱮᱱ ᱴᱨᱟᱥᱴ ᱟᱨ ᱩᱱᱠᱩ ᱤᱫᱤ ᱠᱟᱛᱮ ᱜᱮ ᱥᱩᱱᱟᱨᱟᱢ ᱥᱚᱨᱮᱱ ᱚᱞ ᱤᱛᱩᱱ ᱟᱥᱲᱟ ᱦᱚᱸ ᱱᱚᱰᱮ ᱪᱟᱹᱞᱩ ᱟᱠᱟᱱᱟ᱾ ᱟᱪᱪᱷᱟ, ᱟᱭᱢᱟ ᱟᱭᱢᱟ ᱥᱟᱨᱦᱟᱣ ᱥᱟᱱᱟᱢ ᱠᱚᱜᱮ᱾